ᱦᱚᱲ ᱚᱞᱚᱜ ᱯᱟᱲᱦᱟᱜ ᱥᱟᱶᱛᱮ ᱡᱚᱯᱲᱟᱣ ᱵᱟᱝ ᱛᱟᱦᱮᱸ ᱠᱟᱛᱮ ᱯᱟᱛᱟᱞ ᱪᱟᱹᱰᱩᱣᱟᱹ ᱞᱮᱠᱟ ᱵᱟᱨᱦᱮ ᱵᱟᱨᱦᱮ ᱛᱮᱠᱚ ᱛᱟᱦᱮᱸᱭᱮᱱ ᱠᱷᱟᱹᱛᱤᱨ ᱛᱮ᱾ ᱱᱩᱠᱩ ᱵᱚᱱ ᱧᱮᱞᱮᱫ ᱠᱚ ᱠᱟᱱ, ᱟᱵᱚ ᱞᱟᱦᱟ ᱨᱮᱠᱚ ᱛᱤᱸᱜᱩ ᱟᱠᱟᱱ, ᱱᱩᱠᱩ ᱫᱚ ᱟᱵᱚ ᱥᱟᱱᱛᱟᱲ ᱠᱚ ᱥᱴᱩᱰᱮᱱᱴ ᱠᱟᱱᱟ ᱠᱚ᱾ ᱚᱠᱚᱭ ᱠᱚᱫᱚ ᱢᱮᱴᱨᱤᱠ ᱥᱮ ᱦᱟᱭᱟᱨ ᱥᱮᱠᱮᱱᱰᱟᱨᱤ, ᱰᱤᱜᱽᱨᱤ ᱟᱨ ᱚᱱᱠᱟᱛᱮ ᱵᱤᱮ, ᱮᱢᱮ, ᱰᱚᱠᱴᱚᱨ ᱚᱱᱠᱟ ᱜᱮᱠᱚ ᱯᱟᱲᱦᱟᱜ ᱠᱟᱱᱟ᱾ ᱟᱨ ᱱᱩᱠᱩ ᱫᱚᱠᱚ ᱯᱷᱟᱥᱴ ᱰᱤᱵᱷᱤᱡᱚᱱ ᱠᱚ ᱯᱟᱥ ᱠᱟᱫᱟ᱾ ᱟᱨ ᱱᱚᱣᱟ ᱤᱭᱟᱹ ᱛᱮᱜᱮ ᱛᱮᱦᱮᱧ ᱫᱚ ᱱᱩᱠᱩ ᱞᱟᱦᱟ ᱥᱮᱫ ᱨᱮ ᱛᱤᱸᱜᱩ ᱟᱠᱟᱫ ᱠᱚᱣᱟ ᱡᱮ ᱱᱩᱠᱩ ᱫᱚ ᱢᱤᱫᱴᱮᱱ ᱟᱥᱩ ᱥᱮ ᱛᱮᱦᱮᱧ ᱡᱩᱫᱤ ᱩᱱ ᱦᱤᱞᱳᱜ ᱠᱷᱚᱱ ᱥᱤᱢᱟᱹᱲ ᱟᱨ ᱥᱟᱱᱛᱟᱲ ᱟᱨ ᱠᱚᱪᱞᱚᱱ ᱛᱟᱞᱟᱨᱮ ᱛᱟᱦᱮᱸ ᱠᱟᱛᱮ ᱱᱚᱣᱟ ᱠᱟᱛᱷᱟ ᱡᱩᱫᱤ ᱠᱚ ᱩᱯᱚᱞᱚᱵᱽᱫᱷᱤ ᱫᱟᱲᱮᱭᱟᱜ ᱠᱷᱟᱱ, ᱛᱮᱦᱮᱧ ᱱᱚᱣᱟ ᱟᱵᱚᱣᱟᱜ ᱦᱟᱞᱚᱛ ᱵᱟᱝ ᱦᱩᱭ ᱠᱚᱜᱼᱟ᱾ ᱛᱮᱦᱮᱧ ᱟᱵᱚᱣᱟᱜ ᱦᱟᱞᱚᱛ ᱵᱟᱝ ᱦᱩᱭ ᱠᱚᱜᱼᱟ᱾ ᱥᱤᱫᱟᱹ ᱠᱟᱹᱱᱦᱩ ᱠᱤᱱ ᱟᱱᱫᱳᱞᱚᱱ ᱠᱮᱫᱟ, ᱦᱟᱡᱟᱨ ᱦᱟᱡᱟᱨ ᱦᱚᱲ ᱠᱚ ᱴᱷᱩ ᱜᱚᱡ ᱠᱮᱫ ᱠᱚᱣᱟ ᱤᱝᱨᱮᱡᱽ᱾ ᱟᱵᱚᱣᱟᱜ ᱤᱛᱤᱦᱟᱥ ᱨᱮ ᱢᱮᱱᱟᱜᱼᱟ, 30,000 ᱦᱚᱲ ᱠᱚ ᱴᱷᱩ ᱜᱚᱡ ᱟᱠᱟᱫ ᱠᱚᱣᱟ᱾ ᱢᱮᱱᱠᱷᱟᱱ ᱚᱠᱟ ᱫᱚ ᱥᱚᱨᱠᱟᱨᱤ ᱨᱤᱯᱳᱨᱴ ᱠᱟᱱᱟ, ᱚᱠᱟ ᱫᱚ ᱫᱤᱠᱩ ᱠᱚᱣᱟᱜ ᱨᱤᱯᱳᱨᱴ ᱠᱟᱱᱟ, ᱚᱱᱟ ᱨᱤᱯᱳᱨᱴ 10,000 ᱦᱚᱲ ᱠᱚ ᱞᱟᱜᱟᱣ ᱟᱠᱟᱫ ᱠᱚᱣᱟ᱾ ᱮᱱ ᱨᱮᱦᱚᱸ ᱩᱱᱠᱤᱱ ᱤᱝᱨᱮᱡᱽ ᱵᱟᱹᱠᱤᱱ ᱞᱟᱜᱟ ᱫᱟᱲᱮᱭᱟᱜ ᱠᱚᱣᱟ᱾ ᱢᱮᱱᱠᱷᱟᱱ ᱱᱚᱰᱮ ᱢᱤᱫ ᱩᱫᱟᱦᱚᱨᱚᱱ ᱵᱚᱱ ᱧᱮᱞᱟ ᱛᱮᱦᱮᱧᱟᱜ ᱛᱟᱹᱨᱤᱠᱷ ᱨᱮ, ᱡᱮ ᱵᱷᱟᱨᱚᱛ ᱥᱟᱹᱫᱷᱤᱱ ᱞᱟᱹᱜᱤᱫ ᱛᱮ ᱚᱠᱚᱭ ᱫᱚ ᱢᱚᱦᱟᱛᱢᱟ ᱜᱟᱱᱫᱷᱤ ᱡᱟᱱᱟᱢ ᱞᱮᱱ, ᱟᱨ ᱩᱱᱤ ᱢᱚᱦᱟᱛᱢᱟ ᱜᱟᱱᱫᱷᱤ ᱱᱚᱰᱮ ᱠᱷᱚᱱ ᱤᱝᱨᱮᱡᱽ ᱞᱟᱜᱟ ᱠᱚ ᱞᱟᱹᱜᱤᱫ ᱛᱮ ᱟᱯᱷᱨᱤᱠᱟ ᱨᱮ ᱪᱟᱞᱟᱣ ᱠᱟᱛᱮ ᱩᱱᱤ ᱦᱚᱲ ᱯᱟᱲᱦᱟᱣ ᱠᱟᱛᱮ, ᱞᱚ ᱯᱟᱥ ᱠᱟᱛᱮ, ᱦᱮᱡ ᱠᱟᱛᱮ ᱩᱱᱤ ᱦᱚᱲ ᱤᱝᱨᱮᱡᱽ ᱞᱟᱜᱟ ᱠᱮᱫ ᱠᱚᱣᱟ᱾ ᱟᱨ ᱚᱱᱟᱜᱮ ᱢᱮᱱᱤᱝ ᱠᱟᱱᱟ, ᱚᱠᱚᱭᱴᱟᱜ ᱦᱚᱲ ᱫᱚ ᱜᱟᱹᱪᱷᱲᱤ ᱠᱚ ᱞᱮᱠᱟᱭ ᱦᱟᱹᱱᱰᱨᱟᱹᱣ ᱫᱟᱲᱮᱭᱟᱜᱼᱟ, ᱚᱠᱚᱭᱴᱟᱜ ᱦᱚᱲ ᱴᱷᱮᱱ ᱫᱚ ᱢᱮᱱᱴᱟᱞᱤᱴᱤ ᱢᱮᱱᱟᱜᱼᱟ, ᱚᱠᱚᱭᱴᱟᱜ ᱦᱚᱲ ᱫᱚ ᱟᱹᱠᱤᱞ ᱢᱮᱱᱟᱜᱼᱟ, ᱚᱠᱚᱭᱴᱟᱜ ᱦᱚᱲ ᱴᱷᱮᱱ ᱫᱚ ᱜᱮᱭᱟᱱ ᱢᱮᱱᱟᱜᱼᱟ, ᱱᱚᱣᱟ ᱫᱤᱥᱚᱢ ᱨᱮᱱᱟᱜ ᱠᱟᱞᱪᱟᱨ ᱠᱟᱱᱟ, ᱩᱱᱤ ᱦᱚᱲ ᱜᱮ ᱱᱚᱣᱟ ᱫᱤᱥᱚᱢ ᱨᱮᱱ ᱦᱚᱲ ᱠᱚ ᱵᱚᱛᱚᱨᱮᱭᱟ᱾ ᱟᱨ ᱩᱱᱤ ᱡᱟᱹᱛ ᱜᱮ ᱚᱫᱷᱤᱠᱟᱨ ᱫᱚᱭ ᱧᱟᱢᱟ᱾ ᱱᱚᱣᱟ ᱫᱤᱥᱚᱢ ᱨᱮᱱᱟᱜ ᱜᱮ ᱱᱚᱣᱟ ᱚᱫᱷᱤᱠᱟᱨ ᱠᱟᱱᱟ᱾ ᱱᱚᱣᱟ ᱫᱤᱥᱚᱢ ᱨᱮᱫᱚ ᱚᱠᱚᱭᱴᱟᱜ ᱦᱚᱲ ᱦᱚᱸ ᱵᱮᱜᱚᱨ ᱟᱲᱟᱝ ᱛᱮᱫᱚ, ᱵᱮᱜᱚᱨ ᱠᱷᱟᱹᱱᱰᱨᱟᱹᱣ ᱛᱮᱫᱚ, ᱵᱮᱜᱚᱨ ᱜᱮᱭᱟᱱ ᱛᱮᱫᱚ ᱚᱠᱚᱭᱴᱟᱜ ᱡᱟᱹᱛ ᱦᱚᱸ ᱱᱚᱰᱮ ᱚᱫᱷᱤᱠᱟᱨ ᱵᱟᱠᱚ ᱧᱟᱢ ᱠᱟᱜᱼᱟ᱾ ᱟᱨ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱲ ᱵᱚᱰᱚ ᱥᱟᱛᱟᱭ ᱱᱮᱦᱚᱨᱮᱫ ᱠᱟᱱᱟ, ᱛᱤᱦᱤᱧ ᱡᱟᱹᱛᱤ ᱵᱚᱨᱱᱚ ᱫᱷᱚᱨᱢᱚ ᱱᱤᱨᱵᱤᱥᱮᱥᱮ ᱛᱤᱱᱟᱹᱜ ᱵᱚᱱ ᱥᱚᱦᱚᱨ ᱥᱮᱴᱮᱨ ᱠᱟᱱᱟ ᱟᱨ ᱛᱤᱱᱟᱹᱜ ᱵᱟᱨᱦᱮ ᱨᱮ ᱢᱮᱱᱟᱜ ᱛᱟᱵᱚᱱᱟ ᱵᱟᱠᱚ ᱦᱮᱡ ᱠᱟᱱ, ᱩᱱᱠᱩ ᱠᱚ ᱦᱚᱲ ᱴᱷᱮᱱ ᱱᱮᱦᱚᱨ ᱱᱤᱭᱟᱹ ᱜᱮ ᱛᱟᱦᱮᱱᱚᱜ ᱠᱟᱱᱟ, ᱡᱮᱢᱚᱱ ᱡᱟᱹᱥᱛᱤ ᱠᱮ ᱡᱟᱹᱥᱛᱤ ᱯᱟᱲᱦᱟᱣ ᱠᱟᱛᱮ ᱱᱚᱣᱟ ᱟᱥᱟᱢ ᱫᱤᱥᱚᱢ ᱨᱮ ᱪᱮᱫ ᱞᱮᱠᱟᱛᱮ ᱟᱵᱚ ᱵᱚᱱ ᱨᱟᱡᱽ ᱫᱟᱲᱮ ᱠᱮᱭᱟ, ᱱᱚᱣᱟ ᱟᱥᱟᱢ ᱫᱤᱥᱚᱢ ᱨᱮ ᱪᱮᱫ ᱞᱮᱠᱟᱛᱮ ᱟᱵᱚ ᱢᱤᱫᱴᱮᱡ ᱨᱟᱡᱽ ᱯᱟᱴ ᱚᱫᱷᱤᱠᱟᱨ ᱵᱚᱱ ᱧᱟᱢ ᱫᱟᱲᱮ ᱠᱮᱭᱟ, ᱟᱨ ᱵᱤᱥᱥᱚ ᱫᱚᱨᱵᱟᱨ ᱨᱮ ᱢᱤᱫᱴᱮᱡ ᱟᱹᱠᱤᱞᱟᱱ ᱡᱟᱹᱛ ᱠᱟᱱᱟ ᱵᱚᱱ ᱢᱮᱱ ᱠᱟᱛᱮ ᱢᱤᱫᱴᱮᱡ ᱥᱚᱵᱷᱤᱢᱟᱱ ᱡᱟᱹᱛ ᱠᱟᱱᱟ ᱵᱚᱱ ᱢᱤᱫᱴᱮᱡ, ᱚᱱᱟ ᱪᱮᱫ ᱞᱮᱠᱟ ᱵᱚᱱ ᱦᱟᱹᱥᱤᱞ ᱫᱟᱲᱮ ᱠᱮᱭᱟ, ᱡᱚᱛᱚ ᱦᱚᱲᱟᱜ ᱚᱱᱟ ᱠᱩᱠᱢᱩ ᱛᱟᱦᱮᱱ ᱨᱮᱱᱟᱜ ᱟᱹᱰᱤ ᱟᱸᱴ ᱡᱟᱹᱨᱩᱲ ᱢᱮᱱᱟᱜᱼᱟ᱾ ᱟᱨ ᱚᱱᱟ ᱠᱚ ᱠᱷᱮᱛᱨᱚ ᱠᱚ ᱞᱟᱦᱟᱭ ᱞᱟᱹᱜᱤᱫ ᱛᱮ ᱛᱮᱦᱮᱧ ᱟᱵᱚᱨᱮᱱ ᱛᱤᱱᱟᱹᱜ ᱠᱩᱲᱤ ᱠᱚᱲᱟ ᱠᱚ ᱯᱟᱥ ᱠᱟᱛᱮ ᱯᱨᱮᱨᱚᱱᱟ ᱮᱢᱟ ᱠᱚ ᱠᱟᱱᱟ ᱡᱮ ᱦᱤᱡᱩᱜ ᱠᱟᱱ ᱫᱤᱱ ᱨᱮ ᱱᱤᱡᱮᱨᱟᱜ ᱡᱟᱸᱜᱟ ᱨᱮ ᱛᱤᱸᱜᱩ ᱠᱮᱴᱮᱡ ᱠᱟᱛᱮ ᱮᱠᱷᱮᱱ ᱵᱤᱞᱟᱹᱛᱤ ᱡᱤᱵᱚᱱ ᱡᱟᱯᱚᱱ ᱞᱟᱹᱜᱤᱫ ᱛᱮ ᱡᱮᱢᱚᱱ ᱟᱞᱚ ᱠᱚ ᱦᱩᱫᱤᱥᱚᱜ, ᱠᱚᱢ ᱥᱮ ᱠᱚᱢ ᱟᱠᱚᱣᱟᱜ ᱡᱤᱵᱚᱱ ᱨᱮ ᱡᱩᱫᱤ ᱟᱠᱚᱣᱟᱜ ᱜᱷᱟᱨᱚᱸᱡᱽ ᱪᱟᱞᱟᱣ ᱨᱮ ᱞᱟᱹᱜᱤᱫ ᱡᱩᱫᱤ 1 ᱢᱤᱱᱤᱴ, 24 ᱜᱷᱚᱱᱴᱟ ᱡᱩᱫᱤ ᱠᱚ ᱦᱩᱫᱤᱥᱚᱜ ᱠᱟᱱ ᱠᱷᱟᱱ, ᱡᱟᱹᱛ ᱟᱨ ᱥᱚᱢᱟᱡᱽ ᱞᱟᱦᱟᱭ ᱞᱟᱹᱜᱤᱫ ᱛᱮ ᱡᱮᱢᱚᱱ ᱢᱤᱫ ᱫᱤᱱ ᱨᱮ 1 ᱢᱤᱱᱤᱴ ᱥᱚᱢᱚᱭ ᱠᱚ ᱮᱢ, ᱟᱨ ᱚᱱᱟ 1 ᱢᱤᱱᱤᱴ ᱥᱚᱢᱚᱭ ᱠᱤᱱ ᱧᱮᱞᱟ, ᱫᱟᱨᱟᱭ ᱠᱟᱱ ᱫᱤᱱ ᱨᱮ ᱟᱵᱚᱣᱟᱜ ᱥᱚᱢᱟᱡᱽ ᱥᱟᱶᱛᱟ ᱱᱚᱣᱟ ᱥᱤᱵᱟᱹᱲ ᱟᱨ ᱥᱟᱶᱛᱟ ᱟᱨ ᱠᱚᱪᱞᱚᱱ ᱠᱷᱚᱱ ᱢᱤᱫ ᱫᱤᱱ ᱨᱮ ᱟᱵᱚ ᱯᱷᱩᱨᱜᱟᱹᱞ ᱵᱚᱱ ᱧᱟᱢᱟ᱾ ᱱᱚᱣᱟ ᱢᱤᱫᱴᱮᱱ ᱟᱵᱚᱣᱟᱜ ᱢᱮᱱᱟᱜᱼᱟ᱾ ᱚᱱᱟ ᱤᱭᱟᱹᱛᱮ ᱛᱮᱦᱮᱧ ᱟᱵᱚ ᱥᱮᱫ ᱠᱷᱚᱱ ᱤᱧ ᱱᱮᱦᱚᱨ ᱵᱚᱱ ᱠᱟᱱᱟ, ᱢᱤᱫ ᱥᱟᱸᱡ ᱠᱚᱢ ᱵᱚᱱ ᱡᱚᱢᱟ, ᱢᱤᱫ ᱥᱟᱸᱡ ᱠᱚᱢ ᱵᱚᱱ ᱡᱚᱢᱟ᱾ ᱛᱮᱦᱮᱧ ᱨᱮᱸᱜᱮᱡ ᱛᱮ ᱚᱠᱚᱭᱴᱟᱜ ᱦᱚᱲ ᱦᱚᱸ ᱵᱟᱠᱚ ᱜᱚᱡ ᱠᱟᱱᱟ, ᱟᱨ ᱡᱩᱫᱤ ᱨᱮᱸᱜᱮᱡ ᱛᱮ ᱡᱟᱦᱟᱸᱭᱴᱟᱜ ᱦᱚᱲ ᱮ ᱜᱚᱡ ᱠᱟᱱᱟ, ᱛᱤ ᱵᱚᱱ ᱛᱩᱞᱟ ᱛᱮᱦᱮᱧ᱾ ᱢᱟ ᱛᱤ ᱛᱩᱞ ᱯᱮ, ᱡᱩᱫᱤ ᱨᱮᱸᱜᱮᱡ ᱛᱮ ᱡᱟᱦᱟᱸᱭᱴᱟᱜ ᱦᱚᱲ ᱮ ᱜᱚᱡ ᱠᱟᱱᱟ, ᱵᱟᱭ ᱜᱚᱡ ᱠᱟᱱᱟ᱾ ᱢᱤᱫ ᱥᱟᱸᱡ ᱠᱚᱢ ᱵᱚᱱ ᱡᱚᱢᱟ, ᱢᱤᱫ ᱥᱟᱸᱡ ᱨᱟᱹᱦᱤ ᱠᱟᱛᱮ ᱚᱠᱟ ᱴᱟᱠᱟ ᱯᱚᱭᱥᱟ ᱵᱟᱹᱲᱛᱤᱜᱼᱟ, ᱚᱱᱟ ᱴᱟᱠᱟ ᱯᱚᱭᱥᱟ ᱛᱮ ᱟᱵᱚᱨᱮᱱ ᱜᱤᱫᱽᱨᱟᱹ ᱵᱚᱱ ᱵᱮᱱᱟᱣ ᱠᱚᱣᱟ, ᱟᱵᱚᱨᱮᱱ ᱜᱤᱫᱽᱨᱟᱹ ᱵᱚᱱ ᱵᱮᱱᱟᱣ ᱠᱚᱣᱟ᱾ ᱟᱨ ᱚᱱᱠᱟ ᱞᱮᱠᱟᱛᱮ ᱛᱮᱦᱮᱧ ᱮᱴᱟᱜ ᱡᱟᱹᱛ ᱵᱚᱱ ᱩᱫᱩᱜ ᱠᱚᱣᱟ ᱡᱮ ᱟᱞᱮ ᱫᱚᱞᱮ ᱥᱟᱱᱛᱟᱲ ᱠᱟᱱᱟ ᱦᱳ, ᱟᱞᱮᱭᱟᱜ ᱟᱵᱚᱣᱟᱜ ᱴᱚᱞᱟ ᱛᱮ ᱯᱟᱨᱚᱢ ᱪᱟᱞᱟᱣ ᱠᱟᱛᱮ ᱡᱮᱢᱚᱱ ᱩᱱᱠᱩ ᱦᱚᱲ ᱠᱚ ᱠᱩᱞᱦᱤ ᱢᱩᱪᱟᱹᱫ ᱨᱮᱠᱚ ᱚᱞ ᱦᱚᱴᱚ ᱠᱟᱜ ᱡᱮ ᱱᱚᱣᱟ ᱫᱚ ᱦᱟᱹᱡᱨᱤ ᱵᱚᱞᱟᱜ ᱴᱚᱞᱟ ᱛᱟᱦᱮᱸ ᱠᱟᱱᱟ, ᱱᱚᱣᱟ ᱫᱚ ᱰᱮᱠᱨᱟᱣᱟᱜ ᱴᱚᱞᱟ ᱛᱟᱦᱮᱸ ᱠᱟᱱᱟ, ᱟᱨ ᱱᱩᱠᱩ ᱴᱚᱞᱟ ᱛᱮ ᱯᱟᱨᱚᱢ ᱦᱮᱡ ᱠᱟᱱ ᱠᱩᱞᱦᱤ ᱢᱩᱪᱟᱹᱫ ᱛᱮᱦᱮᱧ ᱚᱞ ᱦᱚᱴᱚ ᱠᱟᱜ ᱠᱟᱱᱟ ᱡᱮ ᱥᱟᱱᱛᱟᱲᱟᱜ ᱴᱚᱞᱟ ᱛᱮ ᱵᱤᱯᱚᱫ ᱥᱚᱝᱠᱚᱴ ᱛᱟᱞᱟᱛᱮ ᱱᱚᱣᱟᱧ ᱯᱟᱨᱚᱢ ᱦᱮᱡ ᱠᱟᱱᱟ᱾ ᱚᱱᱟ ᱢᱤᱫᱴᱮᱱ ᱤᱛᱤᱦᱟᱥ ᱵᱮᱱᱟᱣ ᱨᱮᱱᱟᱜ ᱟᱹᱰᱤ ᱡᱳᱨ ᱢᱮᱱᱟᱜᱼᱟ᱾ ᱟᱨ ᱱᱮᱦᱚᱨ ᱵᱚᱱ ᱠᱟᱱᱟ, ᱛᱤᱱᱟᱹᱜ ᱠᱩᱲᱤ ᱠᱚᱲᱟ ᱛᱮᱦᱮᱧ ᱟᱵᱚ ᱠᱨᱤᱛᱤᱛᱛᱚ ᱠᱚ ᱧᱟᱢ ᱠᱟᱜ, ᱩᱱᱠᱩ ᱠᱩᱲᱤ ᱠᱚᱲᱟ ᱠᱚ ᱡᱮᱢᱚᱱ ᱤᱛᱤᱦᱟᱥ ᱠᱚ ᱟᱞᱚ ᱠᱚ ᱯᱟᱲᱦᱟᱣ, ᱤᱛᱤᱦᱟᱥ ᱠᱚ ᱵᱮᱱᱟᱣ᱾ ᱟᱨ ᱤᱛᱤᱦᱟᱥ ᱵᱮᱱᱟᱣ ᱦᱚᱲ ᱜᱮ ᱦᱤᱡᱩᱜ ᱠᱟᱱ ᱫᱤᱱ ᱨᱮ ᱦᱚᱲ ᱠᱚ ᱥᱤᱯᱤᱧ ᱨᱟᱠᱟᱵ ᱫᱟᱲᱮ ᱠᱚᱣᱟ᱾ ᱱᱚᱣᱟ ᱠᱟᱱᱟ ᱢᱟᱨᱟᱝ ᱠᱟᱛᱷᱟ᱾ ᱢᱮᱱᱠᱷᱟᱱ ᱦᱤᱡᱩᱜ ᱠᱟᱱ ᱫᱤᱱ ᱨᱮ ᱥᱚᱢᱚᱭ ᱡᱩᱫᱤ ᱟᱨᱚ ᱵᱚᱱ ᱧᱟᱢ ᱤᱫᱤ ᱫᱟᱲᱮᱭᱟᱜ ᱠᱷᱟᱱ, ᱱᱚᱝᱠᱟᱱᱟᱜ ᱢᱚᱡᱽ ᱢᱚᱡᱽ ᱵᱤᱥᱚᱭ ᱪᱮᱛᱟᱱ ᱨᱮ ᱟᱨᱚ ᱵᱚᱱ ᱵᱟᱨᱛᱟᱞᱟᱯᱟ᱾